ᱨᱟᱠᱟᱵ ᱵᱟᱲᱟᱭ ᱯᱮ᱾ ᱟᱨ ᱫᱟᱜ ᱯᱟᱞᱮ ᱦᱤᱡᱩᱜ ᱞᱟᱹᱜᱤᱫ ᱦᱮᱸ ᱥᱮ, ᱱᱤᱛᱚᱜ ᱥᱮᱛᱟᱜ ᱥᱮᱛᱟᱜ ᱨᱮ 10:30 ᱜᱟᱱ ᱦᱩᱭᱩᱜ ᱠᱟᱱᱟ᱾ ᱱᱚᱜᱼᱚᱭ ᱧᱮᱞ ᱯᱮ, ᱯᱩᱨᱟᱹ ᱥᱮᱨᱢᱟ ᱪᱚᱴ ᱨᱮ ᱜᱚᱴᱟ ᱦᱮᱸᱫᱮ ᱨᱤᱢᱤᱞ, ᱦᱟᱱᱮ ᱨᱤᱢᱤᱞ ᱠᱚ ᱫᱟᱹᱲᱮᱫ᱾ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱧᱩᱨᱮᱜᱼᱟᱭ ᱥᱚᱠᱛᱚ, ᱧᱩᱨᱮᱜᱼᱟᱭ ᱫᱟᱜ᱾ ᱥᱮᱫ ᱞᱤᱧ ᱪᱟᱞᱟᱜ ᱠᱟᱱᱟ᱾ ᱛᱚ ᱠᱟᱹᱨᱤᱵ ᱵᱟᱡᱟᱜ ᱠᱟᱱᱟ, 4:30 ᱦᱩᱭᱩᱜ ᱠᱟᱱᱟ᱾ ᱟᱫᱚ ᱨᱤᱢᱤᱞ ᱟᱠᱟᱫ ᱥᱮ ᱛᱮᱦᱮᱧ ᱫᱚ ᱪᱮᱫ, ᱮᱱᱟᱝ ᱫᱟᱜ ᱟᱠᱟᱫ ᱟᱨ ᱱᱤᱛᱚᱜ ᱨᱤᱢᱤᱞ ᱨᱤᱢᱤᱞ ᱧᱚᱜ ᱟᱠᱟᱫ ᱜᱮᱭᱟ ᱥᱮ, ᱫᱟᱜ ᱫᱚ ᱵᱟᱭ ᱧᱚᱜ ᱞᱟᱜᱮ ᱵᱟᱭ ᱚᱰᱚᱠ᱾ ᱤᱧ ᱜᱮ ᱢᱮᱛᱟᱹᱧ ᱠᱟᱱᱟ, "ᱥᱟᱯᱲᱟᱜ ᱢᱮ, ᱥᱟᱯᱲᱟᱜ ᱢᱮ", ᱟᱡ ᱫᱚ ᱵᱟᱝ ᱥᱟᱯᱲᱟᱣ ᱟᱠᱟᱱᱟᱭ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱜᱟᱛᱮ ᱠᱚ, ᱟᱨ ᱱᱤᱛᱚᱜ ᱤᱧ ᱨᱩᱴᱤᱧ ᱵᱮᱱᱟᱜᱼᱟ᱾ ᱟᱨ ᱜᱚᱨᱚᱢ ᱫᱚ ᱩᱱᱟᱹᱜ ᱵᱟᱭ ᱜᱚᱨᱚᱢ ᱠᱟᱱᱟ, ᱦᱮᱸ ᱥᱮ? ᱦᱚᱞᱟᱭ ᱫᱟᱜ ᱨᱮᱭᱟᱲ ᱟᱠᱟᱫ ᱥᱮ, ᱚᱱᱟ ᱞᱟᱹᱜᱤᱫ ᱵᱟᱭ ᱜᱚᱨᱚᱢ ᱠᱟᱱᱟ᱾ ᱜᱚᱨᱚᱢ ᱫᱚ ᱦᱟᱞᱠᱟ ᱦᱟᱞᱠᱟ ᱨᱮᱭᱟᱲ ᱠᱟᱱᱟ᱾ ᱟᱨ ᱚᱱᱛᱮ ᱦᱮᱡ ᱠᱟᱛᱮ ᱦᱟᱞᱠᱟ ᱦᱟᱞᱠᱟ ᱫᱚ ᱤᱭᱟᱹ ᱜᱮ ᱦᱩᱭᱩᱜ ᱠᱟᱱᱟ, ᱦᱮᱸ ᱥᱮ? ᱛᱚ ᱚᱱᱛᱮ ᱦᱮᱡ ᱠᱟᱛᱮ ᱥᱮ ᱯᱩᱨᱟᱹ ᱦᱚᱲᱢᱚ ᱜᱚᱨᱚᱢ ᱧᱟᱢ ᱠᱤᱫᱤᱧᱟ, ᱥᱤᱛᱩᱝ ᱧᱟᱢ ᱠᱤᱫᱤᱧᱟ᱾ ᱛᱚ ᱢᱤᱫ ᱥᱚᱯᱛᱟ ᱫᱤᱱ ᱵᱷᱤᱰᱤᱭᱳ ᱠᱚ ᱵᱟᱹᱧ ᱵᱮᱱᱟᱣ ᱞᱮᱫᱼᱟ᱾ ᱦᱮᱸ ᱥᱮ, ᱱᱤᱛᱚᱜ ᱰᱮᱞᱤ ᱵᱷᱤᱰᱤᱭᱳ ᱠᱚᱫᱚ ᱵᱟᱹᱧ ᱵᱮᱱᱟᱣᱮᱫᱼᱟ ᱥᱮ ᱪᱮᱫ ᱠᱚ ᱰᱮᱞᱤ ᱚᱱᱟ ᱩᱭᱦᱟᱹᱨᱮᱫ ᱟᱹᱧ ᱥᱮ᱾ ᱛᱚ ᱡᱟᱦᱟᱱᱟᱜ ᱚᱱᱠᱟ ᱰᱮᱞᱤ ᱞᱟᱭᱤᱯᱷ ᱠᱷᱚᱱᱟᱜ ᱟᱞᱟᱜᱽ ᱦᱤᱡᱩᱜᱼᱟ, ᱛᱚᱠᱷᱚᱱ ᱵᱷᱤᱰᱤᱭᱳ ᱠᱚ ᱠᱚᱨᱟᱣ ᱥᱟᱱᱟᱧᱟ ᱥᱮ, ᱟᱨ ᱵᱟᱝᱠᱷᱟᱱ ᱫᱚ ᱱᱚᱨᱢᱟᱞ ᱞᱟᱭᱤᱯᱷ, ᱰᱮᱞᱤ ᱞᱟᱭᱤᱯᱷ ᱪᱟᱞᱟᱜ ᱠᱟᱱᱟ᱾ ᱟᱨ ᱵᱮᱱᱟᱣ ᱦᱩᱭ ᱟᱠᱟᱱ ᱥᱚᱵᱽᱡᱤ ᱠᱚ ᱦᱩᱭᱱᱟ᱾ ᱵᱟᱥ ᱨᱩᱴᱤ ᱵᱟᱹᱠᱤ ᱢᱮᱱᱟᱜᱼᱟ, ᱫᱟᱠᱟᱧ ᱪᱚᱸᱫᱟ ᱠᱟᱜᱼᱟ, ᱪᱟᱣᱞᱮᱧ ᱞᱚᱦᱚᱫ ᱠᱟᱜᱼᱟ ᱥᱮ᱾ ᱟᱨ ᱟᱭᱳ ᱚᱱᱛᱮ ᱨᱮ ᱠᱟᱹᱢᱤ ᱠᱟᱱᱟ ᱥᱮᱛᱟᱜ ᱥᱮᱛᱟᱜ ᱨᱮ, ᱦᱚᱞᱟ ᱫᱟᱜ ᱨᱮᱭᱟᱲ ᱟᱠᱟᱫ ᱥᱮ, ᱛᱚ ᱚᱱᱟ ᱞᱟᱹᱜᱤᱫ ᱟᱹᱰᱤ ᱪᱮᱦᱨᱟ ᱨᱮᱭᱟᱲ ᱨᱮᱭᱟᱲ ᱠᱟᱹᱢᱤ ᱠᱚᱨᱮ ᱚᱱᱛᱮ ᱨᱮ᱾ ᱟᱨ ᱤᱧ ᱫᱚ ᱢᱤᱫᱴᱤᱡ ᱢᱤᱫᱴᱤᱡ ᱜᱮ ᱨᱩᱴᱤᱧ ᱵᱮᱱᱟᱣᱟ ᱥᱮ᱾ ᱡᱟᱹᱥᱛᱤ ᱡᱟᱹᱥᱛᱤ ᱤᱭᱟᱹ ᱠᱚ ᱥᱮ ᱢᱤᱫ ᱜᱷᱟᱹᱲᱤᱡ ᱛᱮ᱾ ᱟᱨ ᱤᱧ ᱫᱚ ᱨᱩᱴᱤ ᱰᱷᱮᱨ ᱠᱤᱪᱷᱩ ᱫᱚ ᱵᱟᱭ ᱯᱷᱩᱞᱟᱹᱜᱼᱟ ᱥᱮ, ᱚᱠᱟ ᱠᱚᱫᱚ ᱟᱹᱰᱤ ᱪᱮᱦᱨᱟ ᱯᱷᱩᱞᱟᱹᱜᱼᱟ, ᱚᱠᱟ ᱠᱚᱫᱚ ᱯᱚᱨᱮ ᱯᱚᱨᱮ ᱛᱟᱦᱮᱱᱟ᱾ ᱛᱚ ᱥᱤᱯᱤ ᱨᱮ ᱵᱷᱟᱜᱮ ᱧᱟᱢ ᱠᱷᱟᱱ ᱫᱚ ᱯᱷᱩᱞᱟᱹᱜᱼᱟ, ᱵᱟᱝᱠᱷᱟᱱ ᱫᱚ ᱵᱟᱝ᱾ ᱟᱨ ᱞᱟᱹᱭ ᱠᱟᱱᱟ ᱠᱚ ᱥᱮᱠᱟ ᱠᱟᱛᱮ ᱨᱩᱴᱤ ᱡᱚᱢ ᱵᱮᱥ ᱵᱟᱝ ᱫᱚ᱾ ᱱᱚᱣᱟ ᱫᱚ ᱠᱷᱩᱞᱟᱹᱣ ᱦᱩᱭᱩᱜᱼᱟ᱾ ᱱᱤᱛᱚᱜ ᱢᱟ ᱜᱚᱨᱚᱢ ᱜᱚᱨᱚᱢ ᱵᱩᱡᱷᱟᱹᱜ ᱠᱟᱱᱟ, ᱦᱟᱞᱠᱟ ᱦᱟᱞᱠᱟ᱾ ᱠᱚᱢᱯᱞᱤᱴ᱾ ᱠᱷᱩᱞᱟᱹᱣ ᱠᱷᱩᱞᱟᱹᱣ ᱨᱚᱲ ᱦᱩᱭᱱᱟ᱾ ᱟᱨ ᱱᱤᱛᱚᱜ ᱨᱩᱴᱤ ᱵᱮᱱᱟᱣ ᱠᱚᱢᱯᱞᱤᱴ ᱮᱱᱟ, ᱥᱮ ᱚᱱᱟ ᱠᱚᱧ ᱥᱟᱯᱷᱟ ᱠᱮᱫᱟ᱾ ᱟᱞᱩ ᱵᱤᱱ ᱧᱮᱞᱟ ᱪᱮᱫ ᱫᱟᱠᱟᱧ ᱪᱚᱸᱫᱟ ᱟᱠᱟᱫᱟ, ᱫᱟᱠᱟ ᱫᱚ ᱤᱱᱰᱟᱠᱥᱚᱱ ᱛᱮᱜᱮ ᱪᱚᱸᱫᱟ ᱦᱩᱭᱩᱜᱼᱟ᱾ ᱱᱚᱛᱮ ᱨᱮ ᱪᱟᱣᱞᱮ ᱞᱚᱦᱚᱫ ᱟᱠᱟᱫᱟ, ᱞᱚᱦᱚᱫ ᱞᱮᱠᱷᱟᱱ ᱥᱮ ᱡᱚᱞᱫᱤ ᱤᱭᱟᱹᱜᱼᱟ ᱥᱮ ᱤᱥᱤᱱᱚᱜᱼᱟ, ᱵᱟᱠᱷᱟᱱ ᱫᱚ 1.5 ᱜᱷᱚᱱᱴᱟ ᱞᱟᱜᱟᱜᱼᱟ ᱫᱟᱠᱟ ᱤᱥᱤᱱ ᱨᱮ᱾ ᱛᱚ ᱚᱱᱟ ᱞᱟᱹᱜᱤᱫ ᱥᱮ ᱞᱚᱦᱚᱫ ᱞᱮᱠᱷᱟᱱ ᱡᱚᱞᱫᱤ᱾ ᱛᱚ ᱫᱟᱜ ᱞᱚᱞᱚ ᱦᱟᱛᱟᱲ ᱠᱟᱱᱟ ᱥᱮ ᱥᱟᱯᱷᱟᱭᱮᱫ ᱟᱨ ᱱᱚᱜᱼᱚᱭ ᱪᱟᱣᱞᱮ ᱠᱷᱟᱸᱡᱚᱭᱮᱫᱼᱟ ᱥᱮ ᱞᱚᱦᱚᱫ ᱴᱷᱤᱠ ᱠᱟᱱᱟ, ᱟᱹᱰᱤ ᱪᱮᱦᱨᱟ ᱵᱟᱹᱧ ᱧᱮᱞ ᱫᱟᱲᱮᱭᱟᱜ ᱠᱟᱱᱟ ᱯᱩᱨᱟᱹ᱾ ᱟᱨ ᱱᱚᱝᱠᱟ ᱞᱚᱦᱚᱫ ᱠᱟᱛᱮ ᱠᱷᱟᱸᱡᱚ ᱞᱮᱠᱷᱟᱱ ᱫᱚ ᱡᱚᱞᱫᱤ ᱤᱥᱤᱱᱚᱜᱼᱟ ᱥᱮ, ᱟᱨ ᱵᱟᱝᱠᱷᱟᱱ ᱫᱚ ᱟᱹᱰᱤ ᱥᱚᱢᱚᱭ ᱞᱟᱜᱟᱜᱼᱟ ᱤᱥᱤᱱ᱾ ᱟᱨ ᱛᱟᱨᱟᱥᱤᱧ ᱵᱮᱲᱟ ᱥᱮᱫ ᱠᱟᱱᱟ ᱥᱮ᱾ ᱟᱨ ᱛᱮᱦᱮᱧ ᱫᱚ ᱪᱟᱭ ᱟᱨ ᱨᱩᱴᱤ ᱡᱚᱢ ᱦᱩᱭᱩᱜᱼᱟ ᱟᱨ ᱥᱮᱛᱟᱜ ᱥᱮᱛᱟᱜ ᱨᱮ᱾ ᱟᱨ ᱤᱧ ᱵᱮᱥᱤ ᱨᱩᱴᱤ ᱠᱚ ᱵᱟᱹᱧ ᱡᱚᱢ ᱵᱟᱲᱟᱭᱟ, ᱟᱹᱰᱤ ᱫᱤᱱ ᱫᱤᱱ ᱯᱚᱨᱮᱧ ᱡᱚᱢᱮᱜᱼᱟ᱾ ᱟᱨ ᱩᱛᱩ ᱵᱟᱝ ᱥᱤᱵᱤᱞ ᱠᱷᱟᱱ ᱫᱚ ᱪᱟᱭ ᱥᱟᱞᱟᱜ ᱨᱩᱴᱤ ᱡᱚᱢ ᱥᱟᱱᱟᱧᱟ᱾ ᱡᱚᱢ ᱞᱮᱜᱮ ᱛᱚᱵᱮ ᱪᱚᱞᱚ᱾ ᱧᱮᱞᱚᱜ ᱠᱟᱱᱟ, ᱪᱮᱠᱟ ᱧᱩᱛᱟᱹᱛ ᱧᱮᱞᱚᱜ ᱠᱟᱱᱟ ᱦᱮᱸ ᱥᱮ? ᱟᱨ ᱧᱮᱞᱮᱫ ᱵᱤᱱ ᱯᱩᱨᱟᱹ ᱦᱮᱸᱫᱮ ᱪᱟᱵᱟ ᱟᱠᱟᱫᱼᱟᱭ ᱜᱚᱴᱟ, ᱧᱮᱞ ᱟᱯᱮ ᱪᱟᱨᱚ ᱚᱨᱮ ᱥᱮ᱾ ᱟᱨ ᱫᱟᱜ ᱯᱟᱞᱮ ᱦᱤᱡᱩᱜ ᱞᱟᱹᱜᱤᱫ ᱦᱮᱸ ᱥᱮ, ᱱᱤᱛᱚᱜ ᱥᱮᱛᱟᱜ ᱥᱮᱛᱟᱜ ᱨᱮ 10:30 ᱜᱟᱱ ᱦᱩᱭᱩᱜ ᱠᱟᱱᱟ᱾ ᱱᱚᱜᱼᱚᱭ ᱧᱮᱞ ᱯᱮ, ᱯᱩᱨᱟᱹ ᱥᱮᱨᱢᱟ ᱪᱚᱴ ᱨᱮ ᱜᱚᱴᱟ ᱦᱮᱸᱫᱮ ᱨᱤᱢᱤᱞ, ᱦᱟᱱᱮ ᱨᱤᱢᱤᱞ ᱠᱚ ᱫᱟᱹᱲᱮᱫ ᱞᱮᱠᱟ ᱧᱮᱞᱚᱜ ᱠᱟᱱᱟ᱾ ᱯᱩᱨᱟᱹ ᱦᱮᱸᱫᱮ ᱜᱮ ᱧᱮᱞᱚᱜ ᱠᱟᱱᱟ ᱱᱚᱜᱼᱚᱭ ᱪᱟᱨᱚ ᱟᱨ ᱯᱩᱨᱟᱹ ᱧᱩᱛᱟᱹᱛ ᱟᱠᱟᱫᱼᱟᱭ᱾ ᱟᱨ ᱟᱹᱰᱤ ᱥᱚᱠᱛᱚ ᱯᱟᱞᱮᱱ ᱫᱟᱜ ᱦᱤᱡᱩᱜᱼᱟ ᱦᱟᱱᱛᱮ ᱠᱚ ᱜᱚᱴᱟ ᱦᱟᱱᱮ᱾ ᱟᱨ ᱫᱟᱜ ᱥᱮᱴᱮᱨ ᱩᱛᱟᱹᱨ ᱮᱱᱟ, ᱯᱩᱥᱩᱨ ᱯᱩᱥᱩᱨ ᱧᱩᱨ ᱩᱛᱟᱹᱨᱮᱜ ᱟᱭ᱾ ᱮᱠᱫᱚᱢ ᱵᱚᱞᱚ ᱩᱛᱟᱹᱨᱚᱜᱼᱟ ᱱᱚᱛᱮ, ᱵᱚᱱᱫ ᱩᱛᱟᱹᱨ ᱠᱷᱟᱱ᱾ ᱥᱚᱱᱩ ᱟᱨ ᱱᱩᱭ ᱱᱚᱛᱮ ᱨᱮ ᱦᱮᱡ ᱟᱠᱟᱱᱟᱭ, ᱠᱷᱮᱞᱳᱭᱮᱫ ᱟᱭ ᱛᱟᱦᱮᱸ ᱱᱚᱛᱮ ᱨᱮ᱾ ᱵᱟᱪᱟ, ᱦᱮᱸ, ᱠᱷᱮᱞᱳ ᱠᱟᱱᱟᱢ ᱥᱮ ᱥᱟᱨ? ᱦᱮᱸ ᱥᱚᱱᱩ, ᱟᱨ ᱯᱩᱨᱟᱹ ᱦᱟᱱᱮ ᱦᱚᱭ, ᱟᱨ ᱛᱤᱱᱟᱹᱜ, ᱟᱭ, ᱦᱟᱱᱮ ᱵᱟᱹᱞᱴᱤᱱ ᱛᱟᱞᱮ ᱚᱴᱟᱝ ᱮᱱᱟ᱾ ᱛᱟᱦᱮᱱ ᱢᱟ, ᱛᱟᱦᱮᱱ ᱢᱟ, ᱯᱷᱤᱨ ᱚᱴᱟᱝ, ᱟᱞᱚᱢ ᱤᱭᱟᱹᱭᱟ᱾ ᱯᱷᱤᱨ ᱚᱴᱟᱝ ᱤᱭᱟᱹ ᱱᱟ᱾ ᱦᱮᱡ ᱟᱭ᱾ ᱦᱳᱭ, ᱟᱨ ᱛᱤᱱᱟᱹᱜ? ᱟᱨ ᱟᱹᱰᱤ ᱡᱳᱨ ᱛᱮᱜᱮ ᱯᱟᱞᱮ ᱦᱤᱡᱩᱜᱼᱟ, ᱜᱚᱴᱟ ᱦᱟᱱᱮ ᱦᱮᱸᱫᱮ ᱜᱮ ᱧᱮᱞᱚᱜ ᱠᱟᱱᱟ᱾ नहीं, इधर से बारिश आ रहा है, बाल्टी उधर में रखेंगे तो नहीं उड़ेगा, उधर में रखेंगे तो उड़ जाएगा। उड़ जाएगा, उड़ जाएगा। ᱦᱚᱭᱮᱫ ᱠᱷᱟᱱ ᱫᱚ ᱵᱟᱭ ᱩᱲᱟᱹᱜᱼᱟ᱾ ᱦᱚᱭᱮᱫ ᱫᱚ ᱩᱲᱟᱹᱜ ᱜᱮᱭᱟ᱾ ᱟᱨ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱧᱩᱨᱮᱜᱼᱟᱭ ᱥᱚᱠᱛᱚ, ᱧᱩᱨᱮᱜᱼᱟᱭ ᱫᱟᱜ᱾ ᱟᱨ ᱵᱟᱹᱵᱩ ᱟᱨ ᱤᱧ ᱟᱹᱞᱤᱧ ᱱᱤᱛᱚᱜ ᱫᱟᱜ ᱨᱮᱱᱟᱜ ᱢᱚᱡᱟ ᱞᱤᱧ ᱤᱫᱤᱭᱟ᱾ ᱟᱨ ᱩᱢᱩᱜ ᱟᱹᱞᱤᱧ ᱥᱮ ᱛᱮᱦᱮᱧ ᱵᱟᱝ, ᱚᱱᱟ ᱫᱚ ᱵᱟᱹᱞᱤᱧ ᱞᱟᱹᱭ ᱠᱟᱱᱟ᱾ ᱮ ᱵᱟᱹᱵᱩ, ᱩᱢᱩᱜ ᱠᱟᱱᱟᱢ? ᱩᱢᱩᱜ ᱠᱟᱱᱟᱢ ᱥᱮ ᱵᱟᱝ? ᱦᱮᱸ᱾ ᱵᱟᱹᱵᱩ ᱫᱚ ᱩᱢᱩᱜ ᱠᱟᱱᱟ, ᱤᱧ ᱫᱚ ᱟᱹᱣᱨᱤᱧ ᱩᱢᱩᱜᱼᱟ᱾ ᱥᱮ ᱱᱤᱛᱚᱜ ᱡᱟᱥᱴ ᱱᱟᱥᱛᱟ ᱵᱟᱲᱟ ᱠᱟᱛᱮ ᱤᱧ ᱚᱰᱚᱠ ᱮᱱᱟ᱾ ᱥᱮᱛᱟᱜ ᱨᱮ ᱩᱢᱩᱜ ᱠᱟᱱᱟ? ᱦᱮᱸ? ᱩᱢᱩᱜ ᱠᱟᱱᱟ ᱥᱮᱛᱟᱜ ᱨᱮ? ᱠᱷᱟᱛᱨᱟ ᱜᱮ᱾ ᱤᱧ ᱫᱚ ᱵᱟᱹᱧ ᱩᱢᱩᱜ ᱠᱟᱱᱟ ᱥᱮᱛᱟᱜ ᱨᱮ᱾ ᱥᱮᱛᱟᱜ ᱨᱮ ᱢᱟ ᱤᱧ ᱢᱟᱧ ᱠᱟᱹᱢᱤ ᱵᱟᱲᱟᱭ ᱛᱚ ᱪᱤᱠᱟᱹᱧ ᱩᱢᱩᱜᱼᱟ ᱥᱮ? ᱟᱨ ᱟᱹᱰᱤ ᱪᱮᱦᱨᱟ ᱵᱩᱡᱷᱟᱹᱜ ᱠᱟᱱᱟ ᱱᱚᱰᱮ᱾ ᱟᱨ ᱛᱮᱦᱮᱧᱟᱜ ᱫᱤᱱ ᱟᱹᱰᱤ ᱵᱷᱟᱹᱜᱤ ᱜᱮᱭᱟ ᱛᱮᱦᱮᱧᱟᱜ ᱫᱤᱱ ᱫᱚ᱾ ᱥᱮᱛᱟᱜ ᱥᱮᱛᱟᱜ ᱨᱮ ᱟᱞᱮ ᱫᱟᱜ ᱞᱚᱦᱚᱫ ᱠᱮᱜᱼᱟᱭ ᱯᱩᱨᱟᱹ᱾ ᱚᱠᱚᱭ ᱫᱟᱜ ᱨᱮ ᱢᱚᱡᱟ ᱵᱩᱡᱷᱟᱹᱣ ᱯᱮ᱾ ᱟᱨ ᱫᱩᱣᱟᱹᱨ ᱨᱮ ᱛᱤᱸᱜᱩ ᱠᱟᱛᱮ, ᱫᱩᱲᱩᱵ ᱠᱟᱛᱮ ᱦᱮᱸᱥᱮ, ᱫᱟᱜ ᱨᱮᱱᱟᱜ ᱢᱚᱡᱟ ᱞᱤᱧ ᱤᱫᱤᱭᱮᱫᱟ᱾ ᱧᱩᱨ ᱠᱮᱜᱼᱟ ᱯᱩᱨᱟᱹ, ᱯᱩᱨᱟᱹ ᱞᱚᱦᱚᱫ ᱠᱮᱜᱼᱟ ᱱᱚᱜᱼᱚᱭ ᱯᱮᱨᱮᱡ᱾ ᱟᱨ ᱛᱮᱦᱮᱧ ᱫᱚ ᱫᱟᱜ ᱫᱩᱞ ᱱᱟᱦᱟᱜ ᱛᱟᱞᱮ ᱵᱟᱭ ᱦᱩᱭᱩᱜᱼᱟ ᱫᱟᱨᱮ ᱠᱚᱨᱮ, ᱧᱮᱞ ᱫᱟᱲᱮᱭᱟᱜ ᱠᱟᱱᱟ ᱯᱮ ᱱᱚᱜᱼᱚᱭ ᱟᱹᱰᱤ ᱪᱮᱦᱨᱟ᱾ ᱯᱟᱴᱟᱠᱟ, ᱯᱟᱴᱟᱠᱟ᱾ ᱯᱩᱨᱟᱹ ᱯᱮᱨᱮᱡ ᱩᱛᱟᱹᱨ ᱮᱱᱟ ᱫᱟᱜ, ᱟᱨ ᱱᱚᱰᱮ ᱫᱷᱟᱹᱵᱤᱡ ᱱᱚᱜᱼᱚᱭ ᱥᱮᱴᱮᱨ ᱮᱱᱟ ᱫᱟᱜ᱾ ᱪᱚᱞᱚ ᱛᱚᱵᱮ ᱞᱟᱛᱟᱨ ᱥᱮᱫ ᱟᱬᱜᱚ ᱦᱩᱭᱩᱜᱼᱟ᱾ ᱛᱟᱦᱞᱮ ᱚᱸᱰᱮ ᱠᱷᱚᱱ ᱫᱟᱜ ᱨᱮᱱᱟᱜ ᱢᱟᱡᱟ ᱤᱫᱤᱭᱮᱫᱼᱟᱭ᱾ ᱮ ᱵᱟᱹᱵᱩ, ᱵᱟᱹᱵᱩ, ᱛᱤᱱᱟᱹᱜ ᱫᱷᱮᱭᱟᱱ ᱛᱮ ᱠᱚᱭᱚᱜ ᱟᱠᱟᱭ ᱫᱟᱜ᱾ ᱪᱟᱵᱟᱭᱮᱱᱟ ᱫᱟᱜ᱾ ᱴᱚᱯ ᱴᱚᱯ ᱧᱩᱨᱮᱫ ᱜᱮᱭᱟ, ᱱᱤᱛᱚᱜ ᱫᱚ ᱠᱚᱢ ᱧᱚᱜ ᱟᱠᱟᱭ᱾ ᱧᱩᱛ ᱜᱮ ᱵᱩᱡᱷᱟᱹᱜ ᱠᱟᱱᱟ, ᱟᱢ ᱫᱚ ᱩᱢ ᱟᱠᱟᱱ ᱫᱚ ᱟᱹᱰᱤ ᱢᱚᱡᱟᱢ ᱵᱩᱡᱷᱟᱹᱣᱮᱫᱼᱟ ᱥᱮ? ये देखो तीर। कहाँ? दिखा, दिखा ना। तीर धनुष दिखा ना। दिखा ना। ये देखो तीर धनुष। ᱪᱤᱠᱟᱹᱭᱟᱠᱚ ᱚᱱᱟ? मारते हैं। ᱦᱮᱸ? मारते हैं। ᱪᱤᱠᱟᱹᱭᱟᱠᱚ? कोई सा भी जानवर को ऐसे मार सकते हैं। ये देखो। ᱨᱚᱸᱜᱟ ᱨᱚᱸᱜᱟ ᱧᱮᱞᱚᱜ ᱠᱟᱱᱟ, ᱪᱮᱫ ᱞᱮᱠᱟ ᱧᱮᱞᱚᱜ ᱠᱟᱱᱟ? ᱢᱟᱫᱟ, ᱢᱟᱫᱟ᱾ ᱟᱣᱟᱡᱽ ᱛᱤᱧ ᱪᱮᱧᱡᱽ ᱟᱠᱟᱱᱟ ᱦᱟᱞᱠᱟ ᱦᱟᱞᱠᱟ᱾ आज चलेगा मोदी। तो डंडा लेकर ᱟᱨ ᱛᱮᱦᱮᱧ ᱫᱚ ᱤᱧ ᱫᱚ ᱵᱟᱹᱧ ᱩᱢᱩᱜᱼᱟ, ᱨᱟᱵᱟᱝ ᱠᱟᱱᱟ᱾ ये देखो, ये तीर है ना, अब देखो मैं मारूंगा सबको। ᱟᱭᱳ ᱩᱢ ᱟᱠᱟᱱᱟ, ᱤᱧ ᱵᱟᱹᱧ ᱩᱢ ᱟᱠᱟᱱᱟ᱾ ये देखो, ये देखो, तीर और धनुष। ये देखो, तीर और धनुष। ये देखो, तीर और धनुष उड़ जाएगा सीधा। ये देखो, तीर और धनुष उड़ जाएगा सीधा। ᱫᱟᱜ ᱧᱩ ᱛᱮ ᱨᱟᱵᱟᱝ ᱠᱟᱱᱟ, ᱵᱟᱭ ᱩᱢᱩᱜ ᱥᱟᱱᱟᱧ ᱠᱟᱱᱟ᱾ ᱛᱮᱦᱮᱧ ᱫᱚ ᱵᱟᱹᱧ ᱩᱢᱩᱜᱼᱟ᱾ उड़ गया ना? ᱠᱟᱯᱲ ᱫᱷᱳᱱᱟ ᱯᱟᱲᱮᱜᱟ᱾ ᱞᱩᱜᱽᱲᱤ ᱥᱟᱯᱷᱟ ᱦᱩᱭᱩᱜ ᱜᱮᱭᱟ᱾ ᱵᱟᱹᱧ ᱩᱢᱩᱜ ᱨᱮᱦᱚᱸ ᱞᱩᱜᱽᱲᱤ ᱫᱚᱧ ᱥᱟᱯᱷᱟᱭ ᱜᱮᱭᱟ ᱱᱟᱜ᱾ ᱟᱨ ᱛᱤᱦᱤᱧ ᱫᱚ ᱠᱟᱹᱴᱤᱡ ᱜᱚᱨᱚᱢ ᱵᱩᱡᱷᱟᱹᱜ ᱠᱟᱱᱟ, ᱛᱚ ᱫᱟᱜ ᱠᱮᱜᱼᱟ ᱥᱮ ᱨᱮᱭᱟᱲ ᱠᱟᱱᱟ, ᱥᱮᱛᱟᱜ ᱥᱮᱛᱟᱜ ᱨᱮ ᱫᱟᱜ ᱠᱮᱜᱼᱟ ᱥᱮ, ᱚᱱᱟ ᱫᱚ ᱵᱟᱝ ᱩᱢ ᱦᱩᱭᱩᱜᱼᱟ ᱛᱮᱦᱮᱧ ᱫᱚ᱾ ᱵᱟᱹᱞᱴᱤᱱ ᱞᱩᱜᱽᱲᱤ ᱡᱚᱵᱮ ᱟᱠᱟᱱᱟ ᱱᱚᱰᱮ, ᱢᱤᱫ ᱵᱟᱹᱞᱴᱤᱱ ᱢᱮᱱᱟᱜᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱫᱟᱜ ᱫᱷᱟᱹᱨᱩᱱ ᱠᱟᱛᱮ ᱥᱤᱫᱷᱟᱹ ᱤᱧ ᱞᱩᱜᱽᱲᱤ ᱥᱟᱯᱷᱟᱧ ᱦᱮᱡ ᱮᱱᱟ ᱱᱚᱛᱮ ᱨᱮ᱾ ᱟᱨ ᱨᱤᱢᱤᱞ ᱫᱚ ᱨᱤᱢᱤᱞᱮᱫ ᱜᱮᱭᱟ, ᱞᱮᱠᱤᱱ ᱫᱟᱜ ᱫᱚ ᱱᱤᱛᱚᱜ ᱫᱚ ᱵᱟᱝ ᱦᱤᱡᱩᱜᱼᱟ᱾ 1 ᱜᱷᱚᱱᱴᱟ ᱜᱮ ᱫᱟᱜ ᱠᱮᱫ, ᱟᱫᱚ ᱪᱟᱵᱟᱭᱮᱱᱟ᱾ ᱟᱫᱚ ᱢᱮᱱᱮᱫ ᱩᱢᱩᱜ ᱜᱤᱧ, ᱵᱟᱠᱷᱟᱱ ᱫᱤᱱᱟᱹᱢ ᱵᱷᱟᱹᱜᱤ ᱵᱟᱭ ᱵᱩᱡᱷᱟᱹᱜᱼᱟ, ᱡᱮᱴ ᱡᱮᱴ ᱵᱩᱡᱷᱟᱹᱜᱼᱟ᱾ ᱟᱨ ᱜᱚᱴᱟ ᱫᱤᱱ ᱫᱟᱜ ᱞᱮᱠᱷᱟᱱ ᱫᱤᱱᱟᱹᱢ ᱵᱷᱟᱹᱜᱤ ᱜᱮ ᱵᱩᱡᱷᱟᱹᱜᱼᱟ᱾ ᱟᱫᱚ ᱢᱤᱫ ᱰᱚᱸᱰᱮᱠ ᱜᱮ ᱫᱟᱜ ᱠᱮᱫ, ᱫᱷᱟᱹᱨᱩᱱ ᱠᱟᱜ ᱱᱟᱭ᱾ ᱠᱷᱟᱱ ᱱᱤᱛᱚᱜ ᱦᱚᱸ ᱜᱚᱨᱚᱢ ᱜᱮ ᱱᱤᱝᱠᱟᱹ ᱜᱮ ᱵᱩᱡᱷᱟᱹᱜᱼᱟ ᱱᱤᱝᱠᱟᱹ ᱫᱟᱜ ᱨᱮᱫᱚ᱾ ᱟᱫᱚ ᱯᱷᱟᱴᱟᱯᱷᱟᱴ ᱞᱩᱜᱽᱲᱤᱧ ᱥᱟᱯᱷᱟᱭᱟ, ᱯᱚᱨᱮ ᱛᱮ ᱩᱢ ᱦᱩᱭᱩᱜᱼᱟ᱾ ᱟᱨ ᱥᱤᱫᱷᱟᱹ ᱩᱢ ᱦᱮᱡ ᱠᱟᱛᱮ ᱫᱟᱠᱟ ᱡᱚᱢᱤᱧ ᱫᱩᱲᱩᱵ ᱩᱛᱟᱹᱨ ᱟᱠᱟᱱᱟ, ᱩᱞ ᱥᱤᱵᱤᱞ ᱥᱤᱵᱤᱞ ᱜᱮ᱾ ᱱᱚᱛᱮ ᱨᱮ ᱢᱤᱠᱥ ᱥᱚᱵᱽᱡᱤ, ᱵᱷᱮᱰᱣᱟ ᱠᱚ, ᱠᱩᱸᱫᱽᱨᱤ ᱠᱚ, ᱟᱨ ᱱᱚᱛᱮ ᱨᱮᱫᱚ ᱟᱲᱟᱜ᱾ ᱟᱨ ᱪᱚᱞᱚ ᱱᱤᱛᱚᱜ ᱫᱚ ᱡᱚᱢ ᱞᱮᱜᱮ ᱵᱚᱱ, ᱟᱨ ᱯᱚᱨᱮᱛᱮ ᱪᱮᱫ ᱠᱚ ᱪᱤᱠᱟᱹ ᱦᱩᱭᱩᱜᱼᱟ ᱧᱮᱞ ᱦᱩᱭᱩᱜᱼᱟ᱾ ᱟᱨ ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ᱾ ᱱᱩᱱᱟᱹᱜ ᱡᱳᱨ ᱛᱮ ᱫᱟᱜ ᱧᱩᱨ ᱠᱮᱜᱼᱟᱭ ᱥᱮ, ᱮᱠᱫᱚᱢ ᱚᱱᱟ ᱪᱟᱯᱚᱞ ᱜᱮ ᱤᱫᱤᱭᱮᱜᱼᱟᱭ᱾ ᱥᱮ ᱯᱟᱥᱮ ᱚᱱᱛᱮ ᱞᱚᱥᱚᱫ ᱟᱠᱟᱱᱟ ᱥᱮ, ᱚᱱᱟ ᱞᱟᱹᱜᱤᱫ ᱦᱮᱸ ᱥᱮ ᱥᱮᱱᱰᱮᱞ ᱠᱚᱫᱚ ᱵᱟᱝ ᱤᱫᱤ ᱦᱩᱭᱩᱜ ᱠᱟᱱᱟ᱾ ᱛᱤᱱᱟᱹᱜ ᱡᱳᱨ ᱰᱮᱨᱤᱜᱼᱟᱭ᱾ ᱞᱟᱜᱮ ᱵᱟᱭ ᱚᱰᱚᱠ᱾ ᱤᱧ ᱜᱮ ᱢᱮᱛᱟᱹᱧ ᱠᱟᱱᱟ, "ᱥᱟᱯᱲᱟᱜ ᱢᱮ, ᱥᱟᱯᱲᱟᱜ ᱢᱮ", ᱟᱡ ᱫᱚ ᱵᱟᱝ ᱥᱟᱯᱲᱟᱣ ᱟᱠᱟᱱᱟᱭ᱾ ᱱᱤᱛᱚᱜ ᱥᱟᱯᱲᱟᱣ ᱠᱟᱛᱮ, ᱨᱮᱰᱤ ᱠᱟᱛᱮ ᱚᱰᱚᱠᱚᱜ ᱠᱟᱱᱟᱞᱤᱧ ᱢᱤᱫ ᱥᱮᱫ᱾ ᱛᱚ ᱢᱤᱫ ᱥᱮᱫ ᱞᱤᱧ ᱪᱟᱞᱟᱜ ᱠᱟᱱᱟ᱾ ᱛᱚ ᱠᱟᱹᱨᱤᱵ ᱵᱟᱡᱟᱜ ᱠᱟᱱᱟ, 4:30 ᱦᱩᱭᱩᱜ ᱠᱟᱱᱟ᱾ ᱟᱫᱚ ᱨᱤᱢᱤᱞ ᱟᱠᱟᱫ ᱥᱮ ᱛᱮᱦᱮᱧ ᱫᱚ, ᱪᱮᱫ ᱮᱱᱟᱝ ᱫᱟᱜ ᱟᱠᱟᱫ ᱟᱨ ᱱᱤᱛᱚᱜ ᱨᱤᱢᱤᱞ ᱨᱤᱢᱤᱞ ᱧᱚᱜ ᱟᱠᱟᱫ ᱜᱮᱭᱟ ᱥᱮ, ᱫᱟᱜ ᱫᱚ ᱵᱟᱹᱱᱩᱜ ᱟᱱᱟ ᱥᱮ, ᱱᱤᱛᱚᱜ ᱫᱚ ᱵᱟᱭ ᱦᱤᱡᱩᱜᱼᱟ, ᱮᱱᱟᱝ ᱨᱮᱜᱮ ᱪᱟᱵᱟᱭᱮᱱᱟ᱾ ᱟᱫᱚ ᱵᱷᱤᱰᱤᱭᱳ ᱱᱚᱰᱮ ᱜᱤᱧ ᱢᱩᱪᱟᱹᱫᱮᱜᱼᱟ ᱦᱮᱸ ᱥᱮ᱾ ᱟᱹᱭᱩᱵ ᱮᱱᱟ, ᱟᱨ ᱛᱤᱱ ᱦᱟᱱᱮ ᱨᱩᱣᱟᱹᱲ ᱚᱱᱛᱮ ᱠᱷᱚᱡ ᱦᱮᱸ ᱥᱮ, 2-3 ᱜᱷᱚᱱᱴᱟ ᱢᱟ ᱞᱟᱜᱟᱜ ᱜᱮᱭᱟ ᱯᱟᱞᱮ ᱦᱮᱸ ᱥᱮ᱾ ᱛᱚ ᱟᱭᱳ ᱟᱹᱣᱨᱤ ᱚᱰᱚᱠ, ᱩᱱᱤᱧ ᱛᱟᱺᱜᱤᱭᱟ ᱠᱟᱜ ᱛᱤᱨᱮ ᱚᱰᱚᱠᱚᱜᱼᱟᱭ᱾ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱠᱚ ᱪᱮᱫ ᱞᱟᱭᱤᱠ ᱯᱮ, ᱪᱮᱱᱮᱞ ᱠᱚ ᱡᱟᱦᱟᱸᱭ ᱜᱮᱯᱮ ᱱᱟᱣᱟ ᱜᱮᱭᱟ, ᱪᱮᱱᱮᱞ ᱛᱟᱵᱚ ᱥᱟᱵᱥᱠᱨᱟᱭᱤᱵ ᱯᱮ ᱥᱮ᱾ ᱡᱚᱞᱫᱤ ᱵᱟᱭ ᱚᱰᱚᱠᱚᱜ ᱠᱟᱱᱟ᱾ ᱢᱟ ᱡᱚᱞᱫᱤ ᱮᱢ ᱚᱨᱚᱜ ᱠᱮᱜᱼᱟ᱾ ᱴᱷᱤᱠ ᱜᱮᱭᱟ, ᱱᱮᱠᱥᱴ ᱵᱷᱤᱰᱤᱭᱳ ᱨᱮ ᱧᱟᱯᱟᱢ᱾